ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞ ᱠᱟᱱ ᱥᱟᱱᱛᱟᱞᱤ ᱞᱟᱭᱤᱱ 24᱾ ᱛᱤᱦᱤᱧ ᱫᱚ 4 ᱥᱚᱯᱛᱟ ᱞᱟᱦᱟᱨᱮ ᱥᱮ ᱢᱤᱫ ᱢᱟᱹᱦᱱᱟᱹ ᱞᱟᱦᱟᱨᱮ ᱵᱚᱱ ᱧᱮᱞ ᱞᱮᱫᱟ ᱢᱤᱫᱴᱮᱡ ᱯᱟᱛᱟᱞ ᱪᱩᱴᱩᱣᱟᱹ ᱥᱮᱨᱮᱧ᱾ ᱯᱟᱛᱟᱞ ᱪᱩᱴᱩᱣᱟᱹ ᱥᱮᱨᱮᱧ ᱦᱚᱸ ᱟᱹᱰᱤ ᱢᱚᱡᱽ ᱜᱮ, ᱟᱹᱰᱤ ᱢᱚᱡᱽ ᱜᱮ ᱪᱟᱞᱟᱣᱱᱟ᱾ ᱟᱨ ᱱᱤᱭᱟᱹ ᱟᱱᱟᱨᱠᱟᱞᱤ, ᱟᱱᱟᱨᱠᱟᱞᱤ ᱦᱚᱸ ᱚᱱᱟ ᱨᱮᱱᱟᱜ ᱟᱯᱠᱟᱢᱤᱝ ᱵᱷᱤᱰᱤᱭᱳ ᱠᱚ ᱟᱯᱞᱳᱰ ᱠᱟᱫᱟ, ᱧᱮᱞ ᱫᱟᱲᱮᱭᱟᱜ ᱵᱚᱱ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱟᱨ ᱚᱱᱟ ᱨᱮᱜᱮ ᱯᱷᱩᱞ ᱵᱷᱤᱰᱤᱭᱳ ᱫᱚᱵᱚᱱ ᱧᱟᱢᱟ᱾ ᱟᱨ ᱱᱚᱣᱟ ᱨᱮᱫᱚ ᱠᱚ ᱠᱟᱹᱢᱤ ᱟᱠᱟᱫᱟ ᱰᱟᱭᱨᱮᱠᱴᱚᱨ ᱞᱮᱠᱟ ᱛᱮᱫᱚ HR Hembrom ᱟᱨ ᱫᱷᱟᱹᱱᱤ ᱢᱟᱨᱟᱱᱰᱤ ᱠᱤᱱ ᱠᱟᱹᱢᱤ ᱟᱠᱟᱫᱟ᱾ ᱟᱨ ᱥᱤᱝᱜᱟᱨ ᱫᱚ ᱫᱷᱟᱹᱱᱤ ᱢᱟᱨᱟᱱᱰᱤ ᱟᱨ ᱥᱩᱥᱤᱞ ᱦᱮᱢᱵᱨᱚᱢ, ᱟᱨ ᱢᱤᱣᱡᱤᱠ ᱫᱚᱭ ᱮᱢ ᱠᱟᱫᱟ ᱥᱤᱞᱵᱟᱥᱴᱮᱱ ᱢᱟᱨᱟᱱᱰᱤ᱾ ᱡᱟᱦᱟᱸ ᱫᱚᱵᱚᱱ ᱧᱮᱞ ᱠᱟᱫᱮ ᱜᱮᱭᱟ ᱯᱟᱹᱧᱪᱤ ᱰᱮᱸᱜᱟ ᱨᱮ ᱚᱠᱚᱭᱴᱟᱜ ᱦᱤᱨᱳ ᱠᱟᱱᱟᱭ, ᱩᱱᱤ ᱢᱤᱣᱡᱤᱠ ᱠᱟᱫᱟ ᱱᱚᱣᱟ ᱥᱮᱨᱮᱧ ᱫᱚ, ᱥᱤᱞᱵᱟᱥᱴᱮᱱ ᱢᱟᱨᱟᱱᱰᱤ᱾ ᱟᱨ ᱟᱨᱴᱤᱥᱴ ᱫᱚ ᱦᱩᱭᱩᱜ ᱠᱟᱱᱟ ᱨᱟᱠᱮᱥ ᱦᱟᱸᱥᱫᱟ ᱟᱨ ᱥᱤᱯᱷᱟᱞᱤ ᱦᱮᱢᱵᱨᱚᱢ᱾ ᱩᱱᱠᱤᱱ ᱠᱤᱱ ᱱᱤᱭᱟᱹ ᱵᱷᱤᱰᱤᱭᱳ ᱫᱚᱠᱤᱱ ᱟᱨᱴᱤᱥᱴ ᱞᱮᱠᱟ ᱫᱚᱠᱤᱱ ᱠᱟᱹᱢᱤ ᱟᱠᱟᱫᱟ, ᱱᱚᱣᱟ ᱵᱷᱤᱰᱤᱭᱳ ᱨᱮ ᱟᱨᱴᱤᱥᱴ ᱞᱮᱠᱟ ᱫᱚᱠᱤᱱ ᱠᱟᱹᱢᱤ ᱟᱠᱟᱫᱟ᱾ ᱟᱨ ᱡᱟᱦᱟᱸᱭ ᱥᱠᱨᱤᱯᱴ ᱮ ᱚᱞ ᱟᱠᱟᱫ, ᱡᱮ ᱥᱠᱨᱤᱯᱴ ᱮ ᱚᱞ ᱟᱠᱟᱫᱟ, ᱩᱱᱤ ᱫᱚᱭ ᱦᱩᱭᱩᱜ ᱠᱟᱱᱟ ᱨᱟᱠᱮᱥ ᱦᱟᱸᱥᱫᱟ, ᱱᱚᱭᱚᱱ ᱢᱟᱨᱟᱱᱰᱤ ᱟᱨ ᱥᱟᱶᱛᱮ ᱟᱱᱫᱨᱤᱭᱟᱥ ᱦᱮᱢᱵᱨᱚᱢ᱾ ᱟᱨ ᱮᱰᱤᱴᱚᱨ ᱦᱚᱸ ᱦᱩᱭᱩᱜ ᱠᱟᱱᱟ ᱟᱱᱫᱨᱤᱠ ᱟᱨ ᱟᱱᱫᱨᱤᱭᱟᱥ ᱦᱮᱢᱵᱨᱚᱢ᱾ ᱥᱴᱩᱰᱤᱭᱳ ᱫᱩᱢᱠᱟ ᱨᱮᱠᱚ ᱮᱰᱤᱴ ᱠᱟᱫᱟ᱾ ᱟᱨ ᱱᱚᱣᱟ ᱨᱮᱱᱟᱜ ᱯᱷᱩᱞ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱱ ᱟᱯᱮ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱵᱥᱠᱨᱟᱭᱤᱵᱽ ᱠᱟᱛᱟ ᱵᱚᱱ ᱯᱮ᱾ ᱟᱨ ᱫᱚᱥᱟᱨᱟᱜ ᱵᱷᱤᱰᱤᱭᱳ ᱫᱚ ᱦᱩᱭᱩᱜ ᱠᱟᱱᱟ ᱜᱚᱲᱚᱢ ᱠᱩᱲᱤ᱾ ᱪᱚᱞᱚ ᱚᱱᱟ ᱨᱮᱱᱟᱜ ᱠᱟᱹᱴᱤᱡ ᱡᱷᱟᱞᱟᱠ ᱵᱚᱱ ᱧᱮᱞ ᱠᱟᱜ ᱜᱮ᱾ ᱥᱮᱛᱟᱜ ᱵᱮᱞᱟ ᱜᱚᱲᱚᱢ ᱠᱩᱲᱤ ᱜᱟᱹᱭ ᱡᱟᱜᱟᱣ ᱢᱮᱱᱛᱤᱧ ᱪᱟᱞᱟᱣ ᱞᱮᱱᱟ ᱨᱮ᱾ ᱠᱷᱩᱱᱴᱟᱹᱣ ᱦᱤᱞᱳᱜ ᱥᱮᱛᱟᱜ ᱵᱮᱞᱟ ᱜᱚᱲᱚᱢ ᱠᱩᱲᱤ ᱜᱟᱹᱭ ᱡᱟᱜᱟᱣ ᱢᱮᱱᱛᱤᱧ ᱪᱟᱞᱟᱣ ᱞᱮᱱᱟ ᱨᱮ᱾ ᱵᱮᱞᱟ ᱢᱟᱹᱪᱷᱤᱧ ᱠᱚᱭᱚᱜ ᱠᱮᱫ ᱩᱞᱤ ᱫᱟᱢᱟ ᱥᱟᱨᱥᱟᱣᱮᱱ, ᱩᱢᱟᱹᱥ ᱡᱚᱢ ᱥᱩᱠᱨᱤ ᱞᱮᱠᱟᱢ ᱢᱚᱴᱟᱣ ᱟᱠᱟᱱᱟ᱾ ᱦᱟᱭ ᱜᱚᱲᱚᱢ ᱠᱩᱲᱤ, ᱩᱢᱟᱹᱥ ᱡᱚᱢ ᱥᱩᱠᱨᱤ ᱞᱮᱠᱟᱢ ᱢᱚᱴᱟᱣ ᱟᱠᱟᱱᱟ᱾ ᱡᱮ ᱱᱚᱛᱮ ᱯᱮ ᱧᱮᱞ ᱠᱮᱫ ᱛᱟᱵᱚᱱᱟ ᱵᱷᱤᱰᱤᱭᱳ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱚᱲᱚᱢ ᱠᱩᱲᱤ᱾ ᱟᱨ ᱱᱚᱣᱟ ᱵᱷᱤᱰᱤᱭᱳ ᱨᱮᱫᱚ ᱠᱚ ᱚᱠᱚᱭ ᱠᱚ ᱠᱟᱹᱢᱤ ᱠᱟᱫᱟ, ᱟᱨᱴᱤᱥᱴ ᱞᱮᱠᱟ ᱫᱚ ᱦᱚᱯᱱᱟ ᱵᱟᱥᱠᱮ, MLA, ᱟᱨ ᱥᱤᱝᱜᱟᱨ ᱫᱚ ᱦᱩᱭᱩᱜ ᱠᱟᱱᱟ ᱡᱟᱦᱟᱸᱭ ᱥᱮᱨᱮᱧ ᱠᱟᱜ ᱦᱚᱯᱱᱟ ᱵᱟᱥᱠᱮ ᱟᱨ ᱢᱚᱱᱤᱠᱟ ᱥᱚᱨᱮᱱ ᱠᱤᱱ ᱥᱮᱨᱮᱧ ᱠᱟᱫᱟ᱾ ᱟᱨ ᱞᱤᱨᱤᱠᱥ ᱡᱟᱦᱟᱸᱭ ᱚᱞ ᱟᱠᱟᱫ ᱦᱚᱯᱱᱟ ᱵᱟᱥᱠᱮ ᱜᱮ ᱚᱞ ᱠᱟᱫᱟ ᱱᱚᱣᱟ ᱥᱮᱨᱮᱧ, ᱟᱨ ᱢᱤᱣᱡᱤᱠ ᱫᱚ ᱦᱩᱭᱩᱜ ᱠᱟᱱᱟ ᱱᱤᱭᱟᱹ ᱫᱚ ᱡᱚᱭᱮᱞ ᱦᱟᱸᱥᱫᱟ ᱢᱤᱣᱡᱤᱠ ᱮ ᱮᱢ ᱠᱟᱫᱟ᱾ ᱛᱩᱢᱫᱟᱜ ᱫᱤᱱᱮᱥ ᱠᱤᱥᱠᱩᱭ ᱨᱩ ᱠᱟᱫᱟ, ᱟᱨ ᱯᱨᱚᱰᱭᱩᱥᱟᱨ ᱫᱚ ᱦᱩᱭᱩᱜ ᱠᱟᱱᱟ ᱦᱚᱯᱱᱟ ᱵᱟᱥᱠᱮ ᱜᱮ, ᱡᱟᱦᱟᱸᱭ ᱟᱨᱴᱤᱥᱴ ᱞᱮᱠᱟ ᱢᱮᱱᱟᱭ ᱠᱟᱫᱮ᱾ ᱟᱨ ᱨᱮᱠᱚᱨᱰᱤᱝ ᱦᱩᱭ ᱠᱟᱱᱟ ᱨᱚᱧᱡᱤᱛ ᱢᱩᱨᱢᱩ ᱥᱴᱩᱰᱤᱭᱳ᱾ ᱠᱮᱢᱮᱨᱟᱢᱮᱱ ᱫᱚ ᱠᱤᱱ ᱥᱟᱭᱢᱚᱱ ᱯᱷᱤᱞᱤᱢᱚᱱ, ᱩᱱᱠᱤᱱ ᱠᱤᱱ ᱠᱮᱢᱮᱨᱟ ᱠᱟᱫᱟ᱾ ᱮᱰᱤᱴ ᱵᱟᱭ ᱠᱟᱡᱚᱞ ᱥᱚᱨᱮᱱ, ᱩᱱᱤ ᱮᱰᱤᱴ ᱠᱟᱫᱟ᱾ ᱟᱨ ᱱᱚᱣᱟ ᱫᱚ ᱵᱷᱤᱰᱤᱭᱳ ᱫᱚ ᱦᱤᱡᱩᱜᱼᱟ, ᱱᱚᱣᱟ ᱵᱷᱤᱰᱤᱭᱳ ᱟᱜᱟᱨ ᱡᱩᱫᱤ ᱟᱯᱮ ᱱᱚᱣᱟ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱱ ᱯᱷᱩᱞ ᱵᱷᱤᱰᱤᱭᱳ, ᱛᱚ ᱯᱟᱹᱱᱤᱨ ᱯᱤᱭᱳ ᱤᱭᱩᱴᱩᱵᱽ ᱪᱮᱱᱮᱞ ᱨᱮ ᱟᱯᱞᱳᱰᱚᱜᱼᱟ ᱟᱹᱰᱤ ᱩᱥᱟᱹᱨᱟ ᱜᱮ᱾ ᱟᱨ ᱚᱱᱟ ᱦᱚᱸ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱱᱚᱣᱟ ᱵᱟᱱᱟᱨ ᱪᱮᱱᱮᱞ ᱫᱷᱟᱹᱱᱤ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱟᱨ ᱱᱚᱣᱟ ᱯᱟᱹᱱᱤᱨ ᱯᱤᱭᱳ ᱤᱭᱩᱴᱩᱵᱽ ᱪᱮᱱᱮᱞ ᱦᱚᱸ ᱚᱱᱟ ᱵᱷᱤᱰᱤᱭᱳ ᱧᱟᱢ ᱞᱟᱹᱜᱤᱫ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟᱱᱟᱜ ᱡᱟᱱᱠᱟᱨᱤ ᱧᱟᱢ ᱞᱟᱹᱜᱤᱫ ᱱᱚᱣᱟ ᱟᱵᱚᱣᱟᱜ ᱥᱟᱱᱛᱟᱲᱤ ᱞᱟᱭᱤᱵᱷ 24 ᱦᱚᱸ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱱᱚᱰᱮ ᱜᱮ ᱢᱩᱪᱟᱹᱫ ᱫᱟ᱾ ᱡᱚᱦᱟᱨ᱾